ᱥᱟᱱᱟᱭᱮᱫ ᱵᱚᱱᱟ, ᱱᱚᱝᱠᱟ ᱡᱤᱵᱚᱱ ᱵᱚᱱ ᱟᱹᱜᱩᱭ ᱢᱟ, ᱱᱚᱝᱠᱟ ᱵᱚᱱ ᱠᱟᱹᱢᱤ ᱢᱟ, ᱱᱚᱝᱠᱟ ᱵᱚᱱ ᱡᱤᱣᱤᱫ᱾ ᱡᱚᱱᱢᱚ ᱟᱨ ᱢᱩᱨᱛᱤ ᱫᱚ ᱢᱮᱱᱟᱜ ᱜᱮᱭᱟ, ᱡᱚᱱᱚᱢ ᱟᱨ ᱜᱩᱡᱩᱜ ᱢᱮᱱᱟᱜᱼᱟ, ᱚᱱᱟ ᱛᱟᱞᱟᱨᱮ ᱟᱵᱚ ᱞᱟᱭᱤᱯᱷ ᱵᱮᱱᱟᱣ ᱨᱮᱱᱟᱜ ᱢᱮᱱᱟᱜᱼᱟ᱾ ᱟᱨ ᱢᱤᱫ ᱫᱤᱱ ᱦᱤᱞᱳᱜ ᱱᱚᱝᱠᱟ ᱵᱚᱱ ᱠᱟᱹᱢᱤ ᱢᱟ, ᱡᱚᱱᱢᱚ ᱟᱨ ᱢᱩᱨᱛᱤ ᱛᱟᱞᱟᱨᱮ ᱡᱚ ᱥᱚᱢᱚᱭ ᱱᱚᱝᱠᱟ ᱵᱚᱱ ᱠᱟᱹᱢᱤ ᱢᱟ, ᱜᱩᱡᱩᱜ ᱡᱩᱢᱤᱫᱚᱜ ᱨᱮᱭᱟᱜ ᱟᱲᱟᱝ ᱛᱟᱠᱮᱨ ᱮᱱᱟ ᱥᱤᱨᱤᱯᱩᱨ ᱡᱟᱦᱮᱨ ᱢᱟᱜ ᱢᱚᱬᱮ ᱴᱟᱺᱰᱤ ᱠᱷᱚᱱ᱾ ᱩᱲᱤᱥᱥᱟ ᱯᱚᱱᱚᱛ ᱢᱚᱭᱩᱨᱵᱷᱚᱸᱡᱽ ᱡᱮᱞᱟ ᱩᱫᱽᱞᱟᱹ ᱵᱞᱚᱠ ᱨᱮᱭᱟᱜ ᱥᱤᱨᱤᱯᱩᱨ ᱟᱛᱳ᱾ ᱱᱚᱣᱟ ᱥᱤᱨᱤᱯᱩᱨ ᱟᱛᱳ ᱡᱟᱦᱮᱨ ᱜᱮ ᱯᱟᱨᱚᱢᱮᱱ ᱢᱮ ᱪᱟᱸᱫᱚ ᱨᱮᱭᱟᱜ 15 ᱢᱟᱹᱦᱤᱛ ᱦᱤᱞᱳᱜ ᱡᱟᱦᱮᱨ ᱨᱮᱱ ᱵᱚᱸᱜᱟ ᱵᱩᱨᱩ ᱠᱚ ᱞᱮᱵᱫᱟ ᱜᱤᱰᱤ ᱞᱮᱫ ᱠᱚᱣᱟ ᱚᱸᱰᱮᱱ ᱫᱤᱠᱩ ᱦᱚᱯᱚᱱ ᱠᱚ᱾ ᱱᱚᱣᱟ ᱵᱮᱜᱷᱚᱴᱚᱱ ᱨᱮᱭᱟᱜ ᱠᱷᱚᱵᱚᱨ 13 ᱢᱟᱹᱦᱤᱛ ᱦᱤᱞᱳᱜ ᱥᱟᱱᱛᱟᱲᱤ ᱱᱤᱭᱩᱡᱽ ᱨᱮ ᱩᱪᱷᱟᱹᱱ ᱥᱚᱫᱚᱨ ᱮᱱᱟ᱾ ᱠᱷᱚᱵᱚᱨ ᱵᱷᱟᱭᱨᱟᱞ ᱮᱱᱟ᱾ ᱟᱜᱚᱥᱴ ᱪᱟᱸᱫᱚ ᱨᱮᱭᱟᱜ 31 ᱢᱟᱹᱦᱤᱛ ᱦᱤᱞᱳᱜ ᱢᱚᱭᱩᱨᱵᱷᱚᱸᱡᱽ ᱵᱚᱱᱫᱷ ᱠᱚ ᱰᱟᱠᱨᱟ ᱞᱮᱫᱟ ᱥᱟᱱᱛᱟᱲ ᱦᱚᱯᱚᱱ᱾ ᱥᱤᱨᱤᱯᱩᱨ ᱡᱟᱦᱮᱨ ᱵᱟᱧᱪᱟᱣ ᱞᱟᱹᱜᱤᱫ, ᱡᱤᱣᱤ ᱪᱟᱞᱟᱜ ᱢᱟᱭᱟᱝ ᱞᱟᱹᱜᱤᱫ ᱦᱩᱞᱥᱟᱹᱭ ᱨᱮᱠᱚ ᱫᱚᱱ ᱠᱷᱟᱫᱽᱞᱮᱭᱮᱱᱟ᱾ ᱦᱤᱸᱥᱟᱹᱞᱤᱭᱟᱹ ᱫᱤᱠᱩ ᱦᱚᱯᱚᱱ ᱯᱩᱞᱤᱥ ᱯᱨᱚᱥᱟᱥᱚᱱ ᱟᱨ ᱥᱚᱨᱠᱟᱨᱤ ᱫᱚᱯᱛᱚᱨ ᱨᱮᱱ ᱦᱚᱲ ᱥᱟᱶᱛᱮ ᱨᱮᱜᱮᱲ ᱪᱷᱮᱜᱮᱲ ᱵᱟᱹᱲᱛᱤᱭᱮᱱᱟ᱾ ᱯᱟᱨᱚᱢᱮᱱ ᱱᱚᱵᱷᱮᱢᱵᱚᱨ ᱪᱟᱸᱫᱚ ᱨᱮᱭᱟᱜ 1 ᱢᱟᱹᱦᱤᱛ ᱨᱮ ᱥᱚᱨᱠᱟᱨ ᱵᱚᱦᱚᱜ ᱛᱤᱨᱩᱵ ᱠᱟᱛᱮ ᱥᱤᱨᱤᱯᱩᱨ ᱡᱟᱦᱮᱨ ᱮᱢ ᱨᱩᱣᱟᱹᱲ ᱦᱩᱭᱮᱱ ᱛᱟᱭᱟ᱾ ᱛᱮᱦᱮᱧ ᱫᱚ ᱚᱱᱟ ᱡᱟᱦᱮᱨ ᱨᱮᱜᱮ ᱢᱟᱜ ᱢᱚᱬᱮ ᱵᱚᱸᱜᱟ ᱵᱩᱨᱩ ᱦᱩᱭᱩᱜ ᱠᱟᱱᱟ᱾ ᱢᱟᱨᱟᱝ ᱵᱩᱨᱩ, ᱡᱟᱦᱮᱨ ᱮᱨᱟ ᱵᱟᱱᱟ ᱦᱚᱲ ᱜᱮ ᱟᱸᱡᱽᱞᱮ ᱯᱮᱨᱮᱡ ᱫᱩᱞᱟᱹᱲ ᱛᱷᱩᱢ ᱠᱤᱱ ᱪᱟᱞ ᱟᱠᱟᱫᱟ ᱛᱮᱦᱮᱧ ᱫᱚ᱾ ᱪᱚᱞᱚ ᱮᱱᱠᱷᱟᱱ ᱢᱟᱜ ᱢᱚᱬᱮ ᱰᱟᱹᱦᱤ ᱨᱮ ᱥᱮᱴᱮᱨ ᱢᱮᱱᱟᱜ ᱠᱚ ᱢᱤᱫ ᱵᱟᱨ ᱥᱟᱶᱛᱟ ᱥᱩᱥᱟᱹᱨᱤᱭᱟᱹ ᱠᱚᱣᱟᱜ ᱠᱟᱛᱷᱟ ᱵᱚᱱ ᱟᱸᱡᱚᱢ ᱞᱮᱜᱮ᱾ ᱥᱤᱨᱤᱯᱩᱨ ᱢᱟᱜ ᱢᱚᱬᱮ ᱴᱟᱺᱰᱤ ᱠᱷᱚᱱ ᱡᱚᱜᱚᱫᱤᱥ ᱢᱩᱨᱢᱩ ᱟᱨ ᱥᱩᱵᱨᱚᱛᱚ ᱢᱩᱨᱢᱩᱣᱟᱜ ᱨᱤᱯᱳᱨᱴ᱾ ᱟᱹᱞᱤᱧᱟᱜ ᱩᱯᱨᱩᱢ ᱫᱚ, ᱟᱞᱮᱭᱟᱜ ᱴᱚᱞᱟ ᱦᱩᱭᱩᱜ ᱠᱟᱱᱟ ᱥᱤᱨᱯᱩᱨ᱾ ᱟᱹᱞᱤᱧᱟᱜ ᱧᱩᱛᱩᱢ ᱦᱩᱭᱩᱜ ᱠᱟᱱᱟ ᱜᱳᱯᱤᱱᱟᱛᱷ ᱴᱩᱰᱩ ᱟᱨ ᱥᱤᱨᱯᱩᱨ ᱢᱟᱹᱡᱷᱤ ᱜᱚᱢᱠᱮ ᱠᱟᱱᱟᱞᱤᱧ᱾ ᱢᱟᱹᱡᱷᱤ ᱱᱟᱭᱠᱮ ᱠᱟᱱᱟ ᱵᱤᱱ? ᱢᱟᱹᱡᱷᱤ ᱱᱟᱭᱠᱮ ᱠᱟᱱᱟ᱾ ᱜᱚᱢᱠᱮ, ᱟᱹᱵᱤᱱᱟᱜ ᱫᱩᱠ ᱠᱟᱛᱷᱟ ᱞᱟᱹᱭ᱾ ᱟᱹᱞᱤᱧᱟᱜ ᱫᱩᱠ ᱱᱚᱜᱼᱚ ᱱᱚᱝᱠᱟ ᱡᱚᱦᱚᱜ ᱜᱮ, ᱱᱚᱣᱟ ᱫᱤᱱ ᱜᱮ, ᱱᱚᱝᱠᱟ ᱡᱚᱦᱚᱜ ᱜᱮ ᱱᱚᱰᱮᱱᱟᱜ ᱡᱟᱦᱮᱨ ᱱᱩᱠᱩ ᱪᱷᱟᱹᱛᱤᱠ ᱠᱚ ᱡᱷᱟᱱᱰᱤ ᱠᱚ ᱨᱟᱹᱯᱩᱫ ᱜᱤᱰᱤ ᱠᱟᱛᱮ ᱠᱚ ᱟᱛᱟᱨ ᱜᱤᱰᱤ ᱞᱮᱫᱟ᱾ ᱟᱛᱟᱨ ᱠᱟᱛᱮ ᱠᱚᱞᱠᱩᱞᱤ ᱠᱟᱛᱮ ᱠᱚ ᱪᱟᱞᱟᱣ ᱮᱱᱟ᱾ ᱡᱮᱛᱮ ᱵᱮᱲᱮ ᱠᱚᱞᱠᱩᱞᱤ ᱠᱚᱛᱮ ᱠᱚ ᱪᱟᱞᱟᱣ ᱮᱱᱟ᱾ ᱩᱱ ᱡᱚᱦᱚᱜ ᱟᱞᱮ ᱛᱟᱦᱮᱸ ᱠᱟᱱᱟ ᱚᱲᱟᱜ, ᱵᱟᱨᱥᱤᱧ ᱫᱤᱱ ᱠᱚ ᱟᱛᱟᱨ ᱠᱮᱜᱼᱟ᱾ ᱦᱟᱱᱟ ᱚᱲᱟᱜ ᱠᱷᱚᱱᱤᱧ ᱠᱚᱭᱚᱜ ᱟᱠᱟᱫᱟ, ᱠᱚᱭᱚᱜ ᱠᱟᱛᱮ ᱥᱚᱭ ᱥᱚᱭ ᱪᱷᱟᱹᱛᱤᱠ ᱦᱮᱡ ᱠᱟᱛᱮ ᱱᱚᱰᱮ ᱱᱮ ᱠᱷᱚᱱ ᱟᱨ ᱠᱟᱹᱴᱤᱡ ᱵᱮᱲᱟ ᱠᱷᱚᱱ ᱠᱚ ᱟᱨ ᱦᱚᱸᱠᱚ ᱟᱛᱟᱨ ᱠᱮᱜᱼᱟ ᱠᱚᱞᱠᱩᱞᱤ ᱟᱛᱮ᱾ ᱤᱱᱟᱹ ᱠᱷᱟᱱ ᱫᱩᱲᱩᱵ ᱠᱟᱛᱮ ᱟᱹᱞᱤᱧ ᱵᱟᱨ ᱵᱩᱰᱷᱟᱹ ᱵᱩᱲᱦᱤ ᱧᱮᱞᱛᱮ ᱢᱮᱫ ᱫᱟᱜ ᱜᱮ ᱡᱚᱨᱚᱭᱮᱱᱟ᱾ ᱢᱮᱱ ᱞᱮᱠᱷᱟᱱ ᱱᱤᱛ ᱦᱚᱸ ᱢᱮᱫ ᱠᱚ ᱡᱚᱨᱚᱜ ᱮᱢ ᱠᱮᱜᱼᱟ, ᱟᱯᱮ ᱢᱚᱬᱮ ᱚᱲᱟᱜ ᱥᱟᱱᱛᱟᱲ ᱯᱮ ᱪᱤᱠᱟᱹ ᱞᱮᱭᱟ? ᱛᱷᱟᱱᱟ ᱦᱚᱸ ᱟᱞᱮᱭᱟᱜ, ᱠᱚᱞᱮᱠᱴᱚᱨ ᱦᱚᱸ ᱟᱞᱮᱭᱟᱜ, ᱯᱩᱞᱤᱥ ᱦᱚᱸ ᱟᱞᱮᱭᱟᱜ, ᱟᱨ ᱪᱮᱫ ᱯᱮ ᱪᱤᱠᱟᱹ ᱞᱮᱭᱟ ᱢᱟ? ᱯᱩᱞᱤᱥ ᱴᱷᱮᱱ ᱠᱚ ᱪᱟᱞᱟᱣ ᱞᱮᱱᱟ, ᱮᱸᱜᱟ ᱦᱚᱯᱚᱱ ᱮᱨᱟ ᱩᱨᱩ, ᱚᱸᱰᱮ ᱦᱚᱸ ᱢᱤᱫ ᱥᱤᱧ ᱢᱤᱫ ᱧᱤᱫᱟᱹ ᱞᱮ ᱦᱚᱨᱦᱚ ᱞᱮᱭᱟ᱾ ᱯᱩᱞᱤᱥ ᱠᱚ ᱚᱰᱟᱨ ᱠᱚ ᱮᱢ ᱠᱮᱜᱼᱟ ᱡᱮ ᱱᱩᱠᱩ ᱥᱚᱲᱟ ᱫᱚ ᱪᱟᱞᱟᱣ ᱠᱚᱯᱮ ᱦᱟᱱᱮ ᱨᱟᱵᱩᱞᱮᱵᱩ ᱫᱷᱟᱠ ᱛᱮ᱾ ᱟᱞᱮ ᱮᱨᱟ ᱢᱮᱫ ᱫᱟᱜ ᱡᱚᱨᱚᱭᱮᱱᱟ᱾ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ ᱢᱟᱹᱡᱷᱤ ᱵᱟᱵᱟ? ᱟᱨ ᱱᱤᱛᱚᱜ ᱱᱚᱣᱟ ᱡᱚᱝ ᱡᱤᱛᱠᱟᱹᱨ ᱠᱟᱛᱮ ᱱᱤᱛᱚᱜ ᱟᱹᱰᱤ ᱟᱹᱰᱤ ᱥᱟᱨᱦᱟᱣ ᱟᱵᱚ ᱫᱤᱥᱚᱢ ᱦᱚᱲ ᱠᱚ᱾ ᱯᱟᱹᱱᱰᱩᱨᱟᱢ ᱜᱚᱢᱠᱮ ᱵᱷᱟᱜᱽᱭᱚ ᱨᱮ ᱦᱮᱡ ᱥᱮᱴᱮᱨ ᱮᱱᱟᱭ ᱱᱚᱣᱟ ᱫᱩᱠ ᱟᱸᱡᱚᱢ ᱛᱮ᱾ ᱚᱛᱚ ᱡᱚᱭᱟ ᱵᱟᱹᱵᱩ ᱢᱤᱫ ᱫᱤᱱᱮ ᱦᱮᱡ ᱮᱱᱛᱮ ᱱᱚᱣᱟ ᱵᱷᱟᱭᱨᱟᱞ ᱠᱮᱫ ᱛᱮ ᱫᱤᱥᱚᱢ ᱦᱚᱲ ᱵᱟᱲᱟᱭ ᱠᱟᱛᱮ ᱯᱟᱹᱱᱰᱩ ᱜᱚᱢᱠᱮ ᱥᱮᱴᱮᱨ ᱮᱱᱟᱭ ᱡᱮᱛᱮ ᱵᱮᱲᱟ᱾ ᱢᱟᱨᱟᱝ ᱵᱩᱨᱩ ᱵᱤᱱ ᱵᱚᱸᱜᱟ ᱟᱫᱮᱭᱟ ᱜᱚᱢᱠᱮ? ᱢᱟᱨᱟᱝ ᱵᱩᱨᱩ ᱞᱤᱧ ᱵᱚᱸᱜᱟ ᱪᱤᱞᱤ ᱵᱤᱱ ᱵᱚᱸᱜᱟ ᱟᱫᱮᱭᱟ ᱢᱟᱨᱟᱝ ᱵᱩᱨᱩ? ᱢᱟᱨᱟᱝ ᱵᱩᱨᱩ ᱞᱤᱧ ᱵᱚᱸᱜᱟ ᱟᱫᱮᱭᱟ ᱢᱤᱫᱴᱟᱝ ᱯᱩᱸᱰ ᱥᱟᱺᱰᱤ᱾ ᱡᱟᱦᱮᱨ ᱟᱭᱳ ᱫᱚ? ᱡᱟᱦᱮᱨ ᱟᱭᱳ ᱫᱚ ᱢᱤᱫᱴᱟᱝ ᱦᱮᱲᱟᱜ ᱠᱟᱞᱚᱴ᱾ ᱟᱨ ᱢᱚᱬᱮ ᱠᱚ ᱛᱩᱨᱩᱭ ᱠᱚᱫᱚ ᱢᱤᱫᱴᱟᱝ ᱯᱩᱸᱰ ᱵᱚᱫᱟ ᱞᱤᱧ ᱵᱚᱸᱜᱟ ᱟᱫᱮᱭᱟ᱾ ᱡᱚᱦᱟᱨ ᱜᱮ᱾ ᱟᱹᱵᱤᱱᱟᱜ ᱩᱯᱨᱩᱢ ᱞᱟᱹᱭ ᱠᱟᱛᱮ ᱛᱮᱦᱮᱧᱟᱜ ᱠᱟᱹᱢᱤ ᱦᱚᱨᱟ ᱞᱟᱹᱭ ᱵᱤᱱ᱾ ᱟᱹᱞᱤᱧᱟᱜ ᱩᱯᱨᱩᱢ ᱫᱚ ᱦᱩᱭᱱᱟ ᱯᱟᱹᱱᱰᱩᱨᱟᱢ ᱦᱮᱢᱵᱨᱚᱢ ᱟᱨ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱢᱚᱭᱩᱨᱵᱷᱚᱸᱡᱽ ᱨᱤᱱᱤᱡ ᱯᱟᱨᱥᱮᱛ ᱜᱚᱢᱠᱮ ᱠᱟᱱᱟᱞᱤᱧ᱾ ᱵᱷᱚᱸᱡᱽ ᱫᱤᱥᱚᱢ ᱨᱮᱵᱚ ᱡᱤᱛᱠᱟᱹᱨ ᱟᱠᱟᱱᱟ ᱫᱤᱠᱩ ᱡᱟᱦᱮᱨ, ᱛᱤᱱᱟᱹᱜ ᱨᱟᱹᱥᱠᱟᱹ ᱵᱤᱱ ᱟᱹᱭᱠᱟᱹᱣ ᱠᱟᱱᱟ? ᱛᱮᱦᱮᱧ ᱵᱷᱚᱸᱡᱽ ᱫᱤᱥᱚᱢ ᱨᱮ ᱛᱮᱦᱮᱧ ᱯᱳᱭᱞᱳ ᱥᱤᱨᱤᱯᱩᱨ ᱡᱟᱦᱮᱨ ᱨᱮ ᱛᱮᱦᱮᱧ ᱯᱳᱭᱞᱳ ᱠᱟᱛᱮ ᱠᱷᱮᱨᱣᱟᱲ ᱛᱮᱦᱮᱧ ᱵᱚᱱ ᱡᱤᱛᱠᱟᱹᱨ ᱟᱠᱟᱱᱟ ᱫᱷᱚᱨᱚᱢ ᱠᱚ ᱟᱛᱟᱨᱟᱜ ᱛᱟᱭᱚᱢ᱾ ᱛᱮᱦᱮᱧ ᱚᱱᱟ ᱤᱫᱤ ᱠᱟᱛᱮ ᱛᱮᱦᱮᱧ ᱢᱚᱭᱩᱨᱵᱷᱚᱸᱡᱽ ᱡᱟᱠᱟᱛ ᱵᱚᱱᱫ ᱦᱩᱭ ᱞᱮᱱᱟ᱾ ᱢᱚᱭᱩᱨᱵᱷᱚᱸᱡᱽ ᱡᱟᱠᱟᱛ ᱵᱚᱱᱫ ᱠᱟᱛᱮ ᱥᱚᱨᱠᱟᱨ ᱛᱮᱦᱮᱧ ᱟᱵᱚᱣᱟᱜ ᱱᱚᱣᱟ ᱠᱚᱢᱤᱴᱤ ᱢᱟᱫᱽᱫᱷᱚᱢ ᱛᱮ ᱥᱟᱨᱮᱱᱰᱟᱨ ᱠᱟᱛᱮ ᱛᱮᱦᱮᱧ ᱥᱚᱨᱠᱟᱨ ᱦᱟᱨ ᱢᱟᱱᱟᱣ ᱠᱟᱛᱮ ᱛᱮᱦᱮᱧ ᱟᱵᱚᱣᱟᱜ ᱛᱮᱦᱮᱧ ᱱᱚᱣᱟ ᱥᱤᱨᱤᱯᱩᱨ ᱡᱟᱦᱮᱨ ᱜᱟᱲ ᱛᱮᱦᱮᱧ ᱢᱟᱱᱚᱛ ᱮ ᱮᱢ ᱟᱠᱟᱫᱼᱟ᱾ ᱟᱨ ᱱᱚᱣᱟ ᱢᱟᱱᱚᱛ ᱮᱢ ᱠᱟᱛᱮ ᱛᱮᱦᱮᱧ ᱱᱚᱣᱟ ᱛᱮᱦᱮᱧ 26 ᱛᱟᱹᱨᱤᱠᱷ ᱨᱮ ᱛᱮᱦᱮᱧ ᱫᱷᱩᱢᱫᱷᱟᱢ ᱛᱮ ᱛᱮᱦᱮᱧ ᱢᱟᱜ ᱢᱚᱬᱮ ᱯᱟᱞᱚᱱ ᱦᱩᱭᱩᱜ ᱠᱟᱱᱟ᱾ ᱟᱨ ᱛᱮᱦᱮᱧ ᱟᱵᱚᱣᱟᱜ ᱡᱮ ᱥᱟᱨᱱᱟ ᱫᱷᱚᱨᱚᱢ ᱨᱮᱱᱟᱜ ᱡᱟᱦᱟᱸᱭ ᱡᱟᱦᱟᱸᱭ ᱨᱮᱜᱮ ᱱᱚᱝᱠᱟ ᱪᱷᱟᱹᱛᱤᱠ ᱠᱚ ᱚᱛᱛᱟᱪᱟᱨᱮᱜᱼᱟ, ᱛᱚ ᱛᱮᱦᱮᱧ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱴᱷᱮᱱ ᱛᱮᱦᱮᱧ ᱥᱮᱴᱮᱨᱚᱜ ᱢᱟ᱾ ᱟᱨ ᱥᱮᱴᱮᱨ ᱠᱟᱛᱮ ᱛᱮᱦᱮᱧ ᱡᱟᱦᱟᱸ ᱜᱮ ᱛᱮᱦᱮᱧ ᱠᱚ ᱨᱮᱡ ᱟᱠᱟᱫ ᱵᱚᱱᱟ, ᱚᱱᱟ ᱨᱮᱡ ᱨᱩᱣᱟᱹᱲ ᱞᱟᱹᱜᱤᱫ ᱛᱮ ᱥᱟᱱᱟᱢ ᱠᱷᱮᱨᱣᱟᱲ ᱛᱮᱦᱮᱧ ᱠᱩᱨᱩᱢᱩᱴᱩᱭ ᱛᱟᱵᱚᱱ ᱯᱮ᱾ ᱟᱨ ᱛᱮᱦᱮᱧ ᱫᱷᱚᱨᱚᱢ ᱨᱮᱱᱟᱜ ᱟᱯᱮ ᱫᱷᱚᱨᱚᱢ ᱢᱟᱲᱟᱝ ᱪᱤᱱᱦᱟᱹᱣ ᱯᱮ᱾ ᱛᱮᱦᱮᱧ ᱫᱷᱚᱨᱚᱢ ᱜᱮ ᱵᱟᱧᱪᱟᱣ ᱵᱚᱱᱟᱭ, ᱫᱷᱚᱨᱚᱢ ᱤᱫᱤ ᱠᱟᱛᱮ ᱢᱟᱨᱟᱝ ᱵᱩᱨᱩ ᱡᱟᱦᱮᱨ ᱟᱭᱳ ᱜᱮ ᱵᱟᱧᱪᱟᱣ ᱵᱚᱱᱟ ᱠᱤᱱ᱾ ᱛᱮᱦᱮᱧ ᱩᱱᱠᱤᱱᱟᱜ ᱛᱮᱦᱮᱧ ᱯᱟᱸᱡᱟ ᱯᱚᱨᱟᱭᱱᱤ ᱜᱚᱰ ᱠᱟᱛᱮ ᱛᱮᱦᱮᱧ ᱡᱚᱛᱚ ᱦᱚᱲ ᱱᱚᱰᱮ ᱥᱚᱯᱚᱛ ᱤᱫᱤ ᱦᱩᱭ ᱟᱯᱮᱭᱟ, ᱛᱮᱦᱮᱧ ᱠᱷᱮᱨᱣᱟᱲ ᱵᱚᱱ ᱡᱩᱢᱤᱫᱚᱜ ᱢᱟ ᱢᱮᱱᱛᱮ᱾ ᱳᱠᱮ, ᱫᱷᱚᱱᱭᱚᱵᱟᱫ᱾ ᱠᱚᱢᱤᱴᱤ ᱱᱚᱣᱟ ᱨᱮᱱᱟᱜ ᱠᱟᱹᱢᱤ ᱦᱚᱨᱟᱭ ᱟᱡ ᱮ ᱢᱟᱲᱟᱝ ᱛᱟᱭᱟ᱾ ᱟᱫᱚ ᱚᱱᱟ ᱚᱱᱩᱥᱟᱨ ᱛᱮ ᱩᱱᱤ ᱡᱮᱞᱟ ᱯᱨᱮᱥᱟ ᱜᱨᱟᱢ ᱥᱮᱵᱟ ᱠᱳᱚᱨᱰᱤᱱᱮᱥᱚᱱ ᱠᱚᱢᱤᱴᱤ ᱡᱚᱠᱷᱚᱱ ᱯᱟᱹᱱᱰᱩᱨᱟᱢ ᱦᱮᱢᱵᱨᱚᱢ ᱛᱤᱠᱤᱱᱟᱜ ᱟᱹᱭᱩᱨ ᱥᱩᱛᱩᱜ ᱞᱮᱠᱟᱛᱮ ᱟᱫᱚ ᱚᱜᱚᱥᱴ 25 ᱛᱟᱹᱨᱤᱠᱷ ᱦᱤᱞᱳᱜ ᱠᱚᱞᱮᱠᱴᱚᱨ ᱚᱱᱟ ᱞᱮᱠᱟᱛᱮ ᱡᱮᱞᱟ ᱥᱛᱚᱨᱤᱭᱚ ᱱᱚᱣᱟ ᱯᱮᱥᱟ ᱠᱚᱢᱤᱴᱤ ᱦᱚᱛᱮᱛᱮ ᱢᱤᱫᱴᱟᱝ ᱢᱮᱢᱳᱨᱮᱱᱰᱟᱢ ᱮ ᱮᱢᱟ ᱫᱮᱭᱟ᱾ ᱡᱚᱠᱷᱚᱱ ᱥᱤᱨᱤᱯᱩᱨ ᱟᱹᱛᱩ ᱡᱮᱢᱚᱱ ᱚᱸᱰᱮ ᱚᱠᱟ ᱞᱮᱠᱟ ᱢᱟᱲᱟᱝ ᱠᱚᱨᱮ ᱠᱷᱚᱱ ᱡᱟᱦᱟᱸ ᱛᱟᱦᱮᱸ ᱠᱟᱱ ᱛᱟᱠᱚᱣᱟ ᱚᱱᱠᱟ ᱜᱮ ᱚᱱᱟ ᱫᱚ ᱮᱢ ᱨᱩᱣᱟᱹᱲ ᱠᱟᱜ ᱛᱟᱞᱮ, ᱟᱨ ᱵᱟᱝᱠᱷᱟᱱ ᱟᱞᱮ ᱵᱟᱫᱽᱫᱷᱚ ᱟᱞᱮ ᱟᱹᱭᱤᱱ ᱚᱱᱩᱥᱟᱨ ᱛᱮ ᱟᱞᱮ ᱢᱟᱲᱟᱝ ᱥᱮᱫ ᱞᱮ ᱛᱟᱲᱟᱢ ᱨᱮᱱᱟᱜ ᱟᱞᱮ ᱞᱮ ᱵᱟᱫᱽᱫᱷᱚᱜᱼᱟ᱾ ᱟᱨ ᱵᱟᱝᱠᱷᱟᱱ ᱱᱚᱣᱟ ᱡᱩᱫᱤ ᱱᱤᱭᱟᱹ ᱵᱟᱨᱥᱤᱧ ᱵᱷᱤᱛᱤᱨ ᱨᱮ ᱱᱚᱣᱟ 26-27 ᱰᱮᱴ ᱞᱮ ᱮᱢᱟ ᱠᱟᱱᱟ, ᱵᱟᱨᱥᱤᱧ ᱵᱷᱤᱛᱤᱨ ᱨᱮ ᱡᱩᱫᱤ ᱱᱚᱣᱟ ᱱᱚᱣᱟ ᱥᱤᱨᱯᱩᱨ ᱨᱮᱱᱟᱜ ᱯᱩᱲᱥᱟᱹ ᱟᱹᱛᱩ ᱢᱟᱨᱟᱝ ᱴᱚᱞᱟ ᱨᱟᱢᱪᱚᱸᱫᱽᱨᱚᱯᱩᱨ ᱨᱤᱱᱤᱡ ᱢᱟᱹᱡᱷᱤ ᱦᱚᱯᱚᱱ ᱠᱟᱱᱟᱞᱤᱧ᱾ ᱟᱹᱞᱤᱧᱟᱜ ᱩᱯᱨᱩᱢ ᱫᱚ, ᱧᱩᱛᱩᱢ ᱫᱚ ᱦᱩᱭᱩᱜ ᱠᱟᱱᱟ ᱠᱚᱯᱤᱞ ᱦᱮᱢᱵᱨᱚᱢ ᱠᱟᱨᱡᱤ᱾ ᱟᱨ ᱛᱮᱦᱮᱧ ᱟᱵᱚ ᱠᱚᱴᱷᱮᱱ ᱡᱟᱦᱟᱸᱭ ᱥᱤᱨᱯᱩᱨ ᱢᱟᱹᱡᱷᱤ ᱵᱟᱵᱟ ᱫᱩᱠ ᱟᱹᱜᱩ ᱠᱟᱛᱮ ᱥᱮᱴᱮᱨ ᱞᱮᱱᱟ, ᱯᱟᱞᱮᱱ ᱥᱟᱨᱟ ᱥᱚᱢᱚᱜᱨᱚ ᱩᱲᱤᱥᱥᱟ, ᱵᱤᱦᱟᱨ, ᱵᱮᱝᱜᱚᱞ ᱜᱚᱴᱟ ᱨᱤᱱ ᱡᱟᱦᱟᱸ ᱛᱤᱱᱟᱹᱜ ᱪᱷᱟᱹᱛᱤᱠ ᱟᱸᱡᱚᱢ ᱠᱟᱛᱮ ᱢᱟᱭᱟᱢ ᱦᱮᱰᱮᱡ ᱞᱮᱱᱟ᱾ ᱟᱨ ᱱᱩᱠᱩ ᱠᱚ ᱪᱷᱟᱹᱛᱤᱠ ᱟᱵᱚ ᱪᱮᱛᱟᱱ ᱚᱠᱟ ᱞᱮᱠᱟ ᱠᱚ ᱱᱟᱦᱟᱪᱟᱨ ᱠᱟᱱ ᱛᱟᱦᱮᱸᱫ, ᱩᱱᱠᱩ ᱠᱚ ᱥᱟᱞᱟᱜ ᱛᱮᱦᱮᱧ ᱡᱚᱛᱚ ᱠᱷᱮᱨᱣᱟᱲ ᱦᱚᱯᱚᱱᱟᱜ ᱡᱩᱢᱤᱫ ᱠᱟᱛᱮ ᱱᱩᱠᱩ ᱴᱷᱮᱱ ᱠᱷᱚᱱ ᱟᱵᱚ ᱦᱚᱠ ᱟᱹᱭᱫᱟᱹᱨᱤ ᱵᱚᱱ ᱡᱟᱹᱦᱤᱨ ᱟᱠᱟᱫᱼᱟ, ᱵᱚᱱ ᱨᱮᱡ ᱟᱠᱟᱫ ᱠᱚᱣᱟ᱾ ᱟᱨ ᱱᱚᱣᱟ ᱵᱷᱤᱛᱨᱤ ᱨᱮ ᱵᱤᱥᱮᱥ ᱫᱷᱚᱱᱭᱚᱵᱟᱫ ᱤᱧ ᱮᱢᱟ ᱠᱤᱱᱟ ᱱᱩᱠᱤᱱ ᱯᱟᱹᱰᱩ ᱫᱟᱫᱟ ᱛᱤᱠᱤᱱ, ᱡᱚᱭᱚ ᱫᱟᱫᱟ ᱛᱤᱠᱤᱱ, ᱱᱩᱠᱩ ᱨᱤᱯᱳᱨᱴᱟᱨ ᱜᱚᱢᱠᱮ᱾ ᱟᱨ ᱱᱩᱠᱩ ᱪᱷᱟᱹᱛᱤᱠ ᱨᱤᱯᱳᱨᱴᱟᱨ ᱫᱚ ᱛᱤᱥ ᱦᱚᱸ ᱵᱟᱠᱚ ᱥᱮᱴᱮᱨ ᱟᱠᱟᱱᱟ᱾ ᱤᱧ ᱫᱚ ᱜᱟᱯᱟ ᱟᱵᱚ ᱡᱚᱛᱚ ᱦᱚᱲ ᱢᱤᱫ ᱴᱷᱮᱱ ᱵᱚᱱ ᱛᱟᱦᱮᱱ ᱢᱟ, ᱢᱤᱫ ᱮᱠ ᱡᱩᱢᱤᱫ, ᱚᱱᱟᱜᱮ ᱤᱧᱟᱹᱜ ᱫᱚ ᱟᱹᱰᱤ ᱟᱹᱰᱤ ᱫᱷᱚᱱᱭᱚᱵᱟᱫ᱾ ᱡᱚᱛᱚ ᱦᱚᱲ ᱥᱟᱨᱦᱟᱣ, ᱢᱟ ᱡᱚᱦᱟᱨ᱾ ᱱᱤᱛᱚᱜ ᱱᱚᱣᱟ ᱡᱟᱦᱟᱸ ᱜᱟᱞᱚᱪ ᱠᱟᱹᱢᱤ ᱦᱚᱨᱟ ᱫᱚᱦᱚ ᱟᱠᱟᱱᱟ, ᱚᱱᱟ ᱠᱟᱹᱢᱤ ᱦᱚᱨᱟ ᱱᱤᱛᱚᱜ ᱟᱵᱚ ᱮᱛᱚᱦᱚᱵᱟ᱾ ᱟᱨ ᱢᱤᱫ ᱰᱚᱸᱰᱮᱠ ᱠᱷᱟᱱ ᱜᱮ ᱛᱚ ᱥᱟᱱᱟᱢ ᱢᱟᱹᱡᱷᱤ ᱵᱟᱵᱟ ᱠᱚᱞᱤᱧ ᱱᱮᱦᱚᱨ ᱠᱚᱣᱟ, ᱟᱯᱮ ᱠᱚ ᱩᱥᱟᱹᱨᱟ ᱱᱚᱣᱟ ᱢᱮᱞᱟᱝᱠᱤ ᱥᱟᱢᱟᱝ ᱛᱮᱯᱮ ᱥᱮᱴᱮᱨ ᱞᱮᱱᱠᱷᱟᱱ ᱱᱚᱣᱟ ᱜᱟᱞᱚᱪ ᱠᱟᱹᱢᱤ ᱦᱚᱨᱟ ᱜᱮᱨᱮᱱᱴᱤ ᱫᱚᱵᱤᱱ ᱟᱹᱞᱩᱣᱟ᱾ ᱚᱠᱟ ᱵᱮᱲᱟ ᱨᱮᱵᱤᱱ ᱥᱚᱢᱵᱷᱚᱵ ᱮᱱᱟ, ᱥᱟᱵ ᱛᱟᱨᱟ ᱠᱟᱜᱼᱟ, ᱦᱟᱢᱟᱞᱟ ᱥᱮ ᱱᱟᱜ ᱪᱮᱫ?